ᱠᱚ ᱢᱮᱱᱮᱜᱼᱟ ᱫᱚ ᱟᱞᱮ ᱵᱟᱯᱮ ᱰᱚᱵᱚᱜ ᱟᱞᱮ ᱠᱟᱱᱟ, ᱟᱯᱮ ᱫᱚ ᱪᱤᱞᱤ ᱱᱚᱵᱟᱵ ᱠᱟᱱᱟ ᱫᱚᱠᱚ ᱟᱯᱮ ᱠᱚ ᱰᱚᱵᱚᱜ ᱟᱯᱮᱭᱟ? ᱦᱮᱸ, ᱡᱚᱦᱟᱨ ᱟᱯᱮᱭᱟ ᱠᱚ, ᱢᱟᱱᱮ ᱧᱮᱞ ᱠᱮᱫ ᱯᱮ ᱠᱷᱟᱱ ᱠᱚ ᱡᱚᱦᱟᱨ ᱟᱯᱮᱭᱟ ᱠᱚ, ᱥᱟᱞᱩᱴ ᱠᱚ ᱢᱟᱨᱟᱣ ᱯᱮᱭᱟ᱾ ᱟᱯᱮ ᱱᱚᱵᱟᱵ ᱠᱟᱱᱟ ᱯᱮ ᱛᱚ, ᱥᱟᱞᱟ ᱫᱚᱞᱟᱞ ᱠᱟᱹᱦᱤᱠᱟᱨ ᱜᱩᱱᱰᱟ ᱯᱮ ᱩᱫᱩᱜᱚᱜ ᱠᱟᱱᱟ, ᱟᱯᱮ ᱠᱚ ᱡᱚᱦᱟᱨ ᱟᱯᱮᱭᱟ᱾ ᱟᱯᱮ ᱯᱟᱨᱴᱤ ᱨᱮ ᱵᱟᱠᱚ ᱦᱚᱦᱚᱣᱟᱫ ᱯᱮᱭᱟ ᱯᱮ ᱢᱮᱱᱮᱜᱼᱟ, ᱟᱯᱮ ᱯᱟᱨᱴᱤ ᱨᱮᱫᱚ ᱪᱤᱞᱤ ᱠᱟᱱᱟ ᱯᱮ ᱫᱚ ᱟᱯᱮ ᱯᱟᱨᱴᱤ ᱨᱮᱠᱚ ᱦᱚᱦᱚ ᱟᱯᱮᱭᱟ? ᱪᱤᱞᱤ ᱠᱟᱱᱟ ᱯᱮ? ᱱᱩᱠᱩ ᱱᱩᱱᱟᱹᱜ ᱱᱤᱞᱚᱡᱽ ᱡᱟᱦᱟᱸᱭ ᱜᱤᱫᱟᱹᱨ ᱠᱚ ᱵᱮᱱᱟᱣ ᱟᱠᱟᱱᱟ, ᱡᱟᱦᱟᱸᱭ ᱚᱸᱰᱮ ᱥᱤᱱᱤᱭᱚᱨ ᱢᱮᱱᱟᱜ ᱠᱚᱣᱟ, ᱱᱩᱱᱟᱹᱝ ᱢᱟᱱᱮ ᱦᱟᱨᱟᱢ ᱩᱭᱦᱟᱹᱨ ᱛᱟᱠᱚ, ᱢᱟᱱᱮ ᱢᱤᱫᱴᱟᱝ ᱟᱯᱮ ᱢᱟᱱᱮ ᱯᱩᱨᱟᱹ ᱢᱤᱫᱴᱟᱝ ᱜᱩᱱᱰᱟ ᱠᱟᱱᱟ ᱯᱮ, ᱯᱩᱨᱟᱹ ᱡᱷᱟᱲᱠᱷᱚᱸᱰ ᱨᱮᱱ ᱜᱩᱱᱰᱟ, ᱢᱟᱨᱟᱝ ᱜᱩᱱᱰᱟ ᱠᱟᱱᱟ ᱯᱮ᱾ ᱟᱨ ᱱᱚᱣᱟ ᱜᱮ ᱚᱸᱰᱮ ᱡᱟᱦᱟᱸᱭ ᱥᱴᱩᱰᱮᱱᱴ ᱞᱤᱰᱟᱨ ᱢᱮᱱᱟᱜ ᱠᱚᱣᱟ, ᱱᱩᱠᱩᱣᱟᱜ ᱦᱚᱛᱮᱡ ᱛᱮᱜᱮ, ᱱᱩᱠᱩᱣᱟᱜ ᱵᱟᱲᱟᱭ ᱛᱮᱜᱮ ᱱᱚᱣᱟ ᱫᱚ ᱦᱩᱭ ᱟᱠᱟᱱᱟ᱾ ᱟᱨ ᱱᱚᱣᱟ ᱟᱠᱚᱣᱟᱜ ᱰᱟᱭᱨᱮᱠᱥᱚᱱ ᱛᱮᱜᱮ ᱱᱚᱣᱟ ᱫᱚ᱾ ᱱᱚᱜᱼᱚᱭ ᱫᱩᱢᱠᱟ ᱠᱚᱞᱮᱡᱽ ᱨᱮ ᱡᱟᱦᱟᱸ ᱜᱤᱫᱽᱨᱟᱹ ᱠᱚ ᱫᱟᱞ ᱦᱚᱪᱚᱭᱮᱱᱟ, ᱡᱩᱱᱤᱭᱚᱨ ᱜᱤᱫᱟᱹᱨ ᱠᱚ, ᱟᱨ ᱚᱱᱟ ᱦᱚᱸ ᱥᱤᱱᱤᱭᱚᱨ ᱜᱤᱫᱟᱹᱨ ᱴᱷᱮᱱ ᱠᱷᱚᱱ ᱠᱚ ᱫᱟᱞ ᱦᱚᱪᱚ ᱟᱠᱟᱱᱟ᱾ ᱟᱨ ᱩᱱᱠᱩ ᱜᱤᱫᱟᱹᱨ ᱱᱚᱝᱠᱟ ᱠᱚ ᱢᱮᱱᱮᱜᱼᱟ, ᱡᱟᱦᱟᱸ ᱫᱚ ᱟᱹᱛᱷᱟᱹᱣᱲᱤ ᱫᱟᱞ, ᱡᱟᱦᱟᱸ ᱪᱮ ᱱᱚᱝᱠᱟᱱ ᱯᱨᱟᱭᱵᱷᱮᱴ ᱡᱟᱭᱜᱟ ᱠᱚᱨᱮ ᱦᱚᱸᱠᱚ ᱫᱟᱞ ᱟᱠᱟᱫ ᱠᱚᱣᱟ, ᱚᱱᱟ ᱦᱚᱸ ᱵᱚᱥᱛᱚᱨ, ᱢᱟᱱᱮ ᱫᱚᱛᱚ ᱯᱮᱱᱴ ᱠᱷᱩᱞᱟᱹ ᱠᱟᱛᱮᱫ ᱠᱚ ᱫᱟᱞ ᱟᱠᱟᱫ ᱠᱚᱣᱟ᱾ ᱢᱟᱱᱮ ᱱᱚᱣᱟ ᱫᱟᱞ ᱫᱚ ᱢᱤᱫᱴᱟᱝ ᱥᱟᱫᱷᱟᱨᱚᱱ ᱠᱟᱛᱷᱟ ᱫᱚ ᱵᱟᱝ ᱠᱟᱱᱟ, ᱟᱨ ᱱᱚᱣᱟ ᱫᱚ ᱢᱤᱫᱴᱟᱝ ᱟᱹᱰᱤ ᱢᱟᱨᱟᱝ ᱥᱚᱢᱟᱡᱽ ᱨᱮᱱᱟᱜ ᱱᱤᱱᱫᱚᱱᱤᱭᱚ ᱜᱷᱚᱴᱚᱱᱟ ᱠᱟᱱᱟ᱾ ᱟᱨ ᱱᱚᱣᱟ ᱫᱟᱫᱟᱞ ᱦᱚᱲ ᱦᱚᱸ ᱥᱟᱱᱛᱟᱲ ᱠᱟᱱᱟ ᱠᱚ ᱟᱨ ᱫᱟᱞ ᱡᱚᱢ ᱦᱚᱲ ᱦᱚᱸ ᱥᱟᱱᱛᱟᱲ ᱠᱟᱱᱟ ᱠᱚ᱾ ᱮᱥᱯᱤ ᱠᱚᱞᱮᱡᱽ ᱨᱮᱱᱟᱝ ᱢᱤᱫ ᱫᱷᱟᱣ ᱜᱷᱚᱴᱚᱱᱟ ᱡᱟᱦᱟᱸ ᱦᱮᱡ ᱞᱮᱱᱟ, ᱛᱚ ᱚᱸᱰᱮ ᱥᱚᱜᱚᱭ ᱧᱩᱛᱩᱢ ᱛᱮ ᱠᱩᱲᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱢᱮᱱᱛᱮ, ᱟᱨ ᱚᱱᱟ ᱱᱤᱛᱚᱜ ᱯᱨᱚᱢᱟᱬ ᱮᱱᱟ, ᱵᱟ ᱯᱨᱚᱢᱟᱬᱚᱜ ᱠᱟᱱᱟ ᱫᱚ ᱚᱸᱰᱮ ᱫᱚ ᱱᱚᱝᱠᱟ ᱜᱮ ᱦᱩᱭᱩᱜ ᱠᱟᱱᱟ ᱢᱮᱱ ᱠᱟᱛᱮ᱾ ᱩᱱᱠᱩ ᱡᱟᱦᱟᱸᱭ ᱫᱟᱫᱟᱞ ᱢᱮᱱᱟᱜ ᱠᱚᱣᱟ, ᱩᱱᱠᱩ ᱫᱚ ᱫᱟᱫᱟ ᱠᱟᱱᱟ ᱠᱚ, ᱚᱸᱰᱮᱱᱤᱡ ᱫᱚ ᱜᱩᱱᱰᱟ ᱠᱚ ᱫᱮᱠᱷᱟᱣᱮᱜᱼᱟ, ᱫᱟᱫᱟ ᱨᱮᱱᱟᱝ ᱯᱚᱨᱤᱪᱚᱭ ᱠᱚ ᱩᱫᱩᱜᱮᱜᱼᱟ᱾ ᱱᱩᱠᱩ ᱧᱮᱞ ᱠᱚᱢᱟ, ᱡᱟᱦᱟᱸᱭ ᱥᱴᱩᱰᱮᱱᱴ ᱤᱭᱩᱱᱤᱭᱚᱱ ᱨᱮᱱ ᱠᱚᱨᱢᱚᱠᱚᱨᱛᱟ ᱢᱮᱱᱟᱜ ᱠᱚᱣᱟ, ᱩᱱᱠᱩ ᱱᱤᱛᱚᱜ ᱵᱷᱳᱨ ᱱᱚᱣᱟ ᱜᱷᱚᱴᱚᱱᱟ ᱤᱫᱤ ᱠᱟᱛᱮ ᱪᱮᱫ ᱦᱚᱸ ᱵᱟᱠᱚ ᱢᱮᱱ ᱟᱠᱟᱫᱼᱟ᱾ ᱢᱤᱫ ᱢᱚᱪᱟ ᱜᱟᱱ ᱢᱚᱪᱟ ᱜᱮ ᱵᱟᱠᱚ ᱠᱷᱩᱞᱟᱹᱣ ᱟᱠᱟᱫᱼᱟ᱾ ᱪᱮᱫᱟᱜ ᱵᱟᱠᱚ ᱠᱷᱩᱞᱟᱹᱣᱮᱜᱼᱟ? ᱪᱮᱫ ᱞᱟᱹᱜᱤᱫ ᱵᱟᱠᱚ ᱠᱷᱩᱞᱟᱹᱣᱮᱜᱼᱟ ᱢᱚᱪᱟ ᱫᱚ? ᱟᱠᱚᱣᱟᱜ ᱠᱚᱞᱮᱡᱽ ᱨᱮ ᱦᱩᱭᱱᱟ, ᱟᱠᱚ ᱠᱚᱞᱮᱡᱽ ᱥᱴᱩᱰᱮᱱᱴ ᱵᱷᱤᱛᱤᱨ ᱨᱮ ᱱᱚᱝᱠᱟ ᱦᱩᱭ ᱟᱠᱟᱱᱟ, ᱟᱠᱚ ᱢᱚᱪᱟ ᱵᱟᱠᱚ ᱠᱷᱩᱞᱟᱹᱣᱮᱜᱼᱟ᱾ ᱵᱚᱨᱚᱝ ᱱᱤᱛᱚᱜ ᱱᱚᱝᱠᱟ ᱠᱷᱚᱵᱚᱨ ᱧᱟᱢᱚᱜ ᱠᱟᱱᱟ ᱫᱚ ᱩᱱᱠᱩ ᱜᱮ ᱟᱨᱦᱚᱸ ᱱᱚᱣᱟ ᱠᱮᱥ ᱨᱚᱯᱷᱟ ᱫᱚᱯᱷᱟ ᱞᱟᱹᱜᱤᱫ ᱠᱚ ᱪᱮᱥᱴᱟᱭᱮᱜᱼᱟ᱾ ᱛᱟ ᱢᱟᱱᱮ ᱵᱷᱟᱹᱵᱤ ᱠᱟᱠᱚ ᱯᱮ ᱚᱸᱰᱮ ᱪᱮᱫ ᱞᱮᱠᱟᱱ ᱜᱩᱱᱰᱟ ᱠᱚ ᱛᱟᱦᱮᱱ ᱠᱟᱱᱟ᱾ ᱟᱨ ᱱᱩᱠᱩ ᱜᱩᱱᱰᱟ ᱤᱧ ᱢᱮᱱ ᱥᱟᱱᱟᱧᱟ, ᱟᱯᱮ ᱡᱟᱦᱟᱸ ᱜᱩᱱᱰᱟᱜᱤᱨᱤ ᱯᱮ ᱫᱮᱠᱷᱟᱣᱮᱜᱼᱟ, ᱱᱤᱛᱚᱜ ᱜᱩᱱᱰᱟᱜᱤᱨᱤ ᱛᱟᱯᱮ ᱵᱟᱭ ᱪᱟᱹᱞᱩᱜᱼᱟ᱾ ᱟᱯᱮᱭᱟᱜ ᱡᱮ ᱜᱩᱱᱰᱟᱜᱤᱨᱤ ᱯᱮ ᱩᱫᱩᱜᱮᱜᱼᱟ, ᱜᱩᱱᱰᱟ ᱨᱮᱱᱟᱜ ᱯᱚᱨᱤᱪᱚᱭ ᱵᱟ ᱱᱚᱰᱮ ᱫᱟᱫᱟ ᱨᱮᱱᱟᱜ ᱯᱚᱨᱤᱪᱚᱭ ᱯᱮ ᱩᱫᱩᱜᱮᱜᱼᱟ, ᱚᱱᱟ ᱛᱟᱯᱮ ᱱᱤᱛᱚᱜ ᱵᱟᱭ ᱪᱟᱹᱞᱩᱜᱼᱟ᱾ ᱟᱨ ᱟᱯᱮ ᱪᱮᱛᱟᱱ ᱨᱮ ᱠᱟᱨᱡᱟᱱᱩᱥᱴᱷᱟᱱ ᱤᱫᱤ ᱫᱚᱨᱠᱟᱨ ᱠᱟᱱᱟ᱾ ᱟᱨ ᱟᱵᱚ ᱱᱩᱠᱩ ᱠᱚᱲᱟ ᱦᱚᱸ ᱤᱧ ᱢᱟᱱᱮ ᱥᱟᱨᱦᱟᱣ ᱠᱚᱣᱟ ᱫᱚ ᱱᱚᱣᱟ ᱠᱟᱛᱷᱟ ᱠᱚ ᱚᱰᱚᱠ ᱠᱮᱜᱼᱟ ᱵᱟ ᱥᱟᱦᱟᱥ ᱠᱮᱜᱼᱟ ᱠᱚ ᱨᱚᱲ ᱞᱟᱹᱜᱤᱫ᱾ ᱫᱟᱞ ᱠᱚ ᱡᱚᱢ ᱠᱮᱫ ᱨᱮᱦᱚᱸ ᱠᱚ ᱥᱟᱦᱟᱥ ᱟᱠᱟᱫ ᱫᱚ ᱟᱠᱚ ᱱᱚᱣᱟ ᱠᱟᱛᱷᱟ ᱠᱚ ᱨᱚᱲ ᱚᱰᱚᱠ ᱟᱠᱟᱫᱼᱟ ᱯᱩᱨᱟᱹ ᱥᱚᱢᱟᱡᱽ ᱛᱟᱞᱟ ᱛᱮᱠᱚ ᱟᱹᱜᱩ ᱟᱠᱟᱫᱼᱟ ᱵᱟ ᱫᱩᱱᱤᱭᱟᱹ ᱛᱟᱞᱟ ᱛᱮᱠᱚ ᱟᱹᱜᱩ ᱟᱠᱟᱫ ᱫᱚ ᱮᱥ ᱯᱤ ᱠᱚᱞᱮᱡᱽ ᱨᱮᱱ ᱥᱤᱱᱤᱭᱚᱨ ᱜᱤᱫᱟᱹᱨ ᱡᱟᱦᱟᱸᱭ ᱢᱮᱱᱟᱜ ᱠᱚᱣᱟ, ᱩᱱᱠᱩ ᱪᱮᱫ ᱞᱮᱠᱟ ᱚᱸᱰᱮ ᱠᱚ ᱱᱟᱦᱟᱪᱟᱨᱮᱜᱼᱟ ᱢᱮᱱᱛᱮ᱾ ᱫᱩᱠ ᱨᱮᱱᱟᱜ ᱠᱟᱛᱷᱟ ᱱᱚᱣᱟ ᱫᱚ, ᱱᱤᱛ ᱵᱷᱳᱨ ᱩᱱᱠᱩ ᱡᱟᱦᱟᱸᱭ ᱱᱮᱛᱨᱩᱛᱛᱚ ᱢᱮᱱᱟᱜ ᱠᱚᱣᱟ, ᱥᱴᱩᱰᱮᱱᱴ ᱤᱭᱩᱱᱤᱭᱚᱱ ᱨᱮᱱ ᱞᱤᱰᱟᱨ ᱢᱮᱱᱟᱜ ᱠᱚᱣᱟ, ᱩᱱᱠᱩ ᱢᱤᱫ ᱢᱚᱪᱟ ᱱᱚᱣᱟ ᱤᱫᱤ ᱠᱟᱛᱮ ᱪᱮᱫ ᱦᱚᱸ ᱵᱟᱠᱚ ᱢᱮᱱᱮᱜᱼᱟ᱾ ᱟᱨ ᱟᱠᱚ ᱡᱩᱫᱤ ᱵᱟᱝ ᱢᱮᱱ ᱨᱮᱱᱟᱜ ᱠᱟᱨᱚᱱ ᱫᱚ ᱱᱚᱣᱟ ᱠᱟᱱᱟ ᱫᱚ, ᱟᱨ ᱱᱚᱣᱟ ᱛᱟᱭᱚᱢ ᱨᱮ ᱦᱟᱛᱚ ᱟᱠᱚᱣᱟᱜ ᱢᱮᱱᱟᱜ ᱟᱠᱟᱫᱟ, ᱟᱠᱚᱣᱟᱜ ᱢᱮᱱᱟᱜ ᱟᱠᱟᱫᱟ᱾ ᱤᱱ ᱜᱷᱟᱹᱲᱤᱡ ᱢᱤᱫᱴᱟᱝ ᱜᱷᱚᱴᱚᱱᱟ ᱦᱩᱭᱱᱟ, ᱟᱹᱰᱤ ᱠᱚ ᱵᱚᱵᱟᱞ ᱠᱮᱜᱼᱟ, ᱠᱤᱱᱛᱩ ᱱᱤᱛᱚᱜ ᱩᱱᱟᱹᱜ ᱢᱟᱨᱟᱝ ᱜᱷᱚᱴᱚᱱᱟ ᱦᱩᱭᱱᱟ, ᱱᱚᱣᱟ ᱤᱫᱤ ᱠᱟᱛᱮ ᱯᱩᱨᱟᱹ ᱦᱟᱹᱯᱤ ᱢᱮᱱᱟᱜ ᱠᱚᱣᱟ᱾ ᱪᱮᱫ ᱞᱟᱹᱜᱤᱫ ᱦᱟᱹᱯᱤ ᱢᱮᱱᱟᱜ ᱠᱚᱣᱟ? ᱱᱚᱣᱟ ᱛᱟᱭᱚᱢ ᱨᱮ ᱠᱟᱨᱚᱱ ᱱᱚᱣᱟ ᱜᱮ, ᱚᱸᱰᱮ ᱡᱟᱦᱟᱸᱭ ᱥᱴᱩᱰᱮᱱᱴ ᱞᱤᱰᱟᱨ ᱢᱮᱱᱟᱜ ᱠᱚᱣᱟ, ᱱᱩᱠᱩᱣᱟᱜ ᱦᱚᱛᱮᱡ ᱛᱮᱜᱮ, ᱱᱩᱠᱩᱣᱟᱜ ᱵᱟᱲᱟᱭ ᱛᱮᱜᱮ ᱱᱚᱣᱟ ᱫᱚ ᱦᱩᱭ ᱟᱠᱟᱱᱟ᱾ ᱟᱨ ᱱᱚᱣᱟ ᱟᱠᱚᱣᱟᱜ ᱰᱟᱭᱨᱮᱠᱥᱚᱱ ᱛᱮᱜᱮ ᱱᱚᱣᱟ ᱫᱚ ᱦᱩᱭ ᱟᱠᱟᱱᱟ᱾ ᱩᱱᱠᱩ ᱠᱚ ᱢᱮᱱᱮᱜᱼᱟ ᱫᱚ, "ᱟᱞᱮ ᱵᱟᱯᱮ ᱰᱚᱵᱚᱜ ᱟᱞᱮ ᱠᱟᱱᱟ, ᱟᱯᱮ ᱫᱚ ᱪᱤᱞᱤ ᱱᱚᱵᱟᱵ ᱠᱟᱱᱟ ᱫᱚᱠᱚ ᱟᱯᱮ ᱠᱚ ᱰᱚᱵᱚᱜ ᱟᱯᱮᱭᱟ, ᱦᱮᱸ? ᱡᱚᱦᱟᱨ ᱟᱯᱮᱭᱟ ᱠᱚ, ᱢᱟᱱᱮ ᱧᱮᱞ ᱠᱮᱫ ᱯᱮ ᱠᱷᱟᱱ ᱠᱚ ᱡᱚᱦᱟᱨ ᱟᱯᱮᱭᱟ ᱠᱚ, ᱥᱟᱞᱩᱴ ᱠᱚ ᱢᱟᱨᱟᱣ ᱟᱯᱮᱭᱟ, ᱟᱯᱮ ᱱᱚᱵᱟᱵ ᱠᱟᱱᱟ ᱯᱮ ᱛᱚ? ᱥᱟᱞᱟ ᱫᱚᱞᱟᱞ ᱠᱟᱹᱦᱤᱠᱟᱨ ᱜᱩᱱᱰᱟ ᱯᱮ ᱩᱫᱩᱜᱚᱜ ᱠᱟᱱᱟ, ᱟᱯᱮ ᱠᱚ ᱡᱚᱦᱟᱨ ᱟᱯᱮᱭᱟ, ᱟᱯᱮ ᱯᱟᱨᱴᱤ ᱨᱮ ᱵᱟᱠᱚ ᱦᱚᱦᱚᱣᱟᱫ ᱯᱮᱭᱟ ᱯᱮ ᱢᱮᱱᱮᱜᱼᱟ, ᱟᱯᱮ ᱯᱟᱨᱴᱤ ᱨᱮᱫᱚ ᱪᱤᱞᱤ ᱠᱟᱱᱟ ᱯᱮ ᱫᱚ, ᱟᱯᱮ ᱯᱟᱨᱴᱤ ᱨᱮᱠᱚ ᱦᱚᱦᱚ ᱟᱯᱮᱭᱟ, ᱪᱤᱞᱤ ᱠᱟᱱᱟ ᱯᱮ ᱟᱯᱮ? ᱥᱟᱞᱟ ᱢᱤᱫᱴᱟᱝ ᱜᱩᱱᱰᱟ ᱨᱮᱱᱟᱝ ᱯᱚᱨᱤᱪᱚᱭ ᱯᱮ ᱩᱫᱩᱜᱮᱜᱼᱟ, ᱟᱯᱮ ᱯᱟᱨᱴᱤ ᱨᱮᱠᱚ ᱦᱚᱦᱚ ᱟᱯᱮᱭᱟ, ᱰᱚᱵᱚᱜ ᱟᱯᱮᱭᱟ ᱠᱚ ᱥᱮᱛᱟᱜ ᱟᱹᱭᱩᱵ, ᱦᱮᱸ? ᱟᱯᱮ ᱨᱮᱥᱯᱮᱠᱴ ᱠᱚ ᱮᱢᱟ ᱯᱮᱭᱟ, ᱪᱮᱫ ᱫᱚᱨᱠᱟᱨ ᱨᱮᱥᱯᱮᱠᱴ ᱠᱚ ᱮᱢᱟ ᱯᱮᱭᱟ? ᱪᱤᱞᱤ ᱠᱟᱱᱟ ᱯᱮ ᱫᱚ ᱟᱯᱮ? ᱱᱚᱵᱟᱵ ᱠᱟᱱᱟ ᱯᱮ ᱪᱮ ᱚᱸᱰᱮᱱᱤᱡ ᱵᱚᱥ ᱠᱟᱱᱟ ᱯᱮ ᱫᱚ ᱟᱯᱮ ᱨᱮᱥᱯᱮᱠᱴ ᱠᱚ ᱮᱢᱟ ᱯᱮᱭᱟ?" ᱱᱚᱝᱠᱟᱱ ᱢᱟᱱᱮ ᱠᱟᱛᱷᱟ ᱠᱚ ᱟᱹᱜᱩᱭᱮᱜᱼᱟ᱾ ᱱᱩᱠᱩ ᱱᱩᱱᱟᱹᱜ ᱱᱤᱞᱚᱡᱽ ᱡᱟᱦᱟᱸᱭ ᱜᱤᱫᱟᱹᱨ ᱠᱚ ᱵᱮᱱᱟᱣ ᱟᱠᱟᱱᱟ, ᱡᱟᱦᱟᱸᱭ ᱚᱸᱰᱮᱱᱤᱡ ᱥᱤᱱᱤᱭᱚᱨ ᱢᱮᱱᱟᱜ ᱠᱚᱣᱟ, ᱱᱩᱱᱟᱹᱝ ᱢᱟᱱᱮ ᱦᱟᱨᱟᱢ ᱩᱭᱦᱟᱹᱨ ᱛᱟᱠᱚ, ᱢᱟᱱᱮ ᱢᱤᱫᱴᱟᱝ ᱟᱵᱚ ᱢᱟᱱᱮ ᱠᱚᱢᱩᱱᱤᱴᱤ ᱦᱚᱲ ᱵᱷᱤᱛᱤᱨ ᱠᱟᱱᱟ ᱠᱚ ᱱᱩᱠᱩ ᱜᱤᱫᱟᱹᱨ, ᱟᱵᱚᱨᱮᱱ ᱡᱟᱹᱛᱤ ᱥᱟᱶᱛᱟ ᱨᱮᱱ ᱜᱤᱫᱟᱹᱨ ᱠᱟᱱᱟ ᱠᱚ, ᱱᱩᱠᱩ ᱪᱮᱛᱟᱱ ᱨᱮ ᱟᱯᱮ ᱚᱸᱰᱮ ᱢᱟᱱᱮ ᱯᱮ ᱚᱛᱛᱟᱪᱟᱨᱮᱜᱼᱟ᱾ ᱚᱱᱟ ᱦᱚᱸ ᱩᱱᱟᱹᱜ ᱚᱛᱛᱟᱪᱟᱨ, ᱢᱟᱱᱮ ᱫᱟᱞ ᱩᱛᱟᱹᱨ, ᱯᱩᱨᱟᱹ ᱱᱚᱝᱠᱟ ᱫᱟᱞ ᱫᱚ ᱩᱱᱠᱩ ᱢᱟᱱᱮ ᱫᱟᱹᱲ ᱟᱫ ᱩᱛᱟᱹᱨᱚᱜ ᱠᱟᱱᱟ ᱠᱚ ᱚᱠᱟ ᱥᱮᱫ, ᱟᱠᱚᱣᱟᱜ ᱢᱟᱱᱮ ᱴᱷᱤᱠ ᱴᱷᱤᱠᱟᱹᱱᱟ ᱵᱟᱭ ᱧᱟᱢᱚᱜ ᱠᱟᱱᱟ, ᱱᱚᱝᱠᱟ ᱫᱟᱞ᱾ ᱦᱮᱸ, ᱟᱯᱮ ᱢᱟᱱᱮ ᱯᱩᱨᱟᱹ ᱢᱤᱫᱴᱟᱝ ᱜᱩᱱᱰᱟ ᱠᱟᱱᱟ ᱯᱮ, ᱯᱩᱨᱟᱹ ᱡᱷᱟᱲᱠᱷᱚᱸᱰ ᱨᱮᱱ ᱜᱩᱱᱰᱟ, ᱢᱟᱨᱟᱝ ᱜᱩᱱᱰᱟ ᱠᱟᱱᱟ ᱯᱮ᱾ ᱟᱨ ᱜᱩᱱᱰᱟ ᱯᱮ ᱩᱫᱩᱜᱚᱜ ᱠᱟᱱᱟ, ᱩᱱᱠᱩ ᱜᱤᱫᱟᱹᱨ, ᱢᱤᱫᱴᱟᱝ ᱱᱤᱨᱤᱦᱚ ᱜᱤᱫᱟᱹᱨ ᱪᱮᱛᱟᱱ ᱨᱮ ᱫᱟᱞ ᱠᱟᱛᱮᱫ ᱜᱩᱱᱰᱟ ᱯᱮ ᱩᱫᱩᱜᱚᱜ ᱠᱟᱱᱟ᱾ ᱫᱚᱞᱟᱞ ᱠᱟᱹᱦᱤᱠᱟᱨ, ᱥᱟᱞᱟ ᱫᱚᱜᱽᱞᱟ ᱠᱟᱹᱦᱤᱠᱟᱨ, ᱟᱯᱮ ᱡᱩᱫᱤ ᱩᱱᱟᱹᱝ ᱜᱩᱱᱰᱟ ᱯᱮ ᱩᱫᱩᱜᱚᱜ ᱠᱟᱱᱟ, ᱡᱟᱦᱟᱸᱭ ᱚᱸᱰᱮ ᱟᱯᱮᱭᱟᱜ ᱚᱛ ᱦᱟᱥᱟᱭ ᱨᱮᱡᱮᱫ ᱯᱮᱭᱟ, ᱥᱟᱱᱛᱟᱲ ᱠᱚᱭ ᱵᱚᱨᱵᱟᱫ ᱪᱟᱵᱟᱭᱮᱫ ᱠᱚᱣᱟ, ᱟᱹᱫᱤᱵᱟᱹᱥᱤ ᱠᱚᱭ ᱠᱷᱚᱛᱚᱢ ᱪᱟᱵᱟᱭᱮᱫ ᱠᱚᱣᱟ, ᱩᱱᱠᱩ ᱵᱤᱨᱳᱫᱷ ᱛᱮ ᱢᱤᱫ ᱫᱤᱱ ᱜᱟᱱ ᱢᱚᱪᱟ ᱠᱷᱩᱞᱟᱹᱭ ᱯᱮᱥᱮ᱾ ᱛᱤᱱᱟᱹᱜ ᱢᱟᱨᱟᱝ ᱜᱩᱱᱰᱟ ᱠᱟᱱᱟ ᱯᱮ, ᱧᱮᱞᱚᱜ ᱯᱮ, ᱵᱟᱲᱟᱭᱚᱜᱼᱟ ᱯᱮ᱾ ᱡᱟᱦᱟᱸᱭ ᱢᱤᱫᱴᱟᱝ ᱱᱤᱨᱤᱦᱚ ᱦᱚᱲ ᱪᱮᱛᱟᱱ ᱨᱮ ᱟᱠᱨᱚᱢᱚᱬ ᱟᱯᱮᱭᱟᱜ ᱠᱟᱹᱢᱤ, ᱱᱚᱣᱟ ᱛᱮ ᱟᱯᱮ ᱢᱟᱨᱟᱝ ᱜᱩᱱᱰᱟ ᱯᱮ ᱞᱟᱹᱭᱚᱜ ᱠᱟᱱᱟ᱾ ᱱᱩᱠᱩ ᱫᱚ ᱤᱧᱤᱧ ᱢᱮᱱᱮᱜᱼᱟ, ᱱᱩᱠᱩ ᱪᱮᱛᱟᱱ ᱨᱮᱫᱚ ᱠᱟᱨᱡᱟᱱᱩᱥᱴᱷᱟᱱ ᱱᱤᱦᱟᱹᱛᱤ ᱫᱚᱨᱠᱟᱨ ᱠᱟᱱᱟ᱾ ᱱᱩᱠᱩ ᱫᱚ ᱛᱩᱨᱚᱱᱛ ᱟᱨᱮᱥᱴᱚᱜ ᱫᱚᱨᱠᱟᱨ ᱠᱟᱱᱟ᱾ ᱟᱨ ᱡᱩᱫᱤ ᱱᱩᱠᱩ ᱵᱟᱠᱚ ᱟᱨᱮᱥᱴᱚᱜ ᱠᱷᱟᱱ, ᱱᱩᱠᱩᱣᱟᱜ ᱜᱩᱱᱰᱟᱢᱤ, ᱡᱟᱦᱟᱸ ᱜᱩᱱᱰᱟᱢᱤ ᱨᱮᱱᱟᱜ ᱫᱚᱵᱫᱚᱵᱟ, ᱱᱚᱣᱟ ᱛᱟᱠᱚ ᱥᱮᱬᱟ ᱤᱫᱤᱜᱼᱟ᱾ ᱱᱩᱠᱩ ᱜᱩᱱᱰᱟ ᱥᱟᱞᱟᱜ ᱟᱨ ᱢᱤᱫᱴᱟᱝ ᱜᱩᱱᱰᱟ ᱢᱮᱱᱟᱜ ᱠᱚᱣᱟ, ᱡᱟᱦᱟᱸ ᱫᱚ ᱠᱚᱞᱮᱡᱽ ᱠᱷᱚᱱ ᱠᱚ ᱚᱰᱚᱠ ᱟᱠᱟᱱᱟ, ᱯᱟᱲᱦᱟᱣ ᱪᱟᱵᱟ ᱟᱠᱟᱱᱟ ᱛᱟᱠᱚ᱾ ᱩᱱᱠᱩ ᱠᱚᱞᱮᱡᱽ ᱨᱮ ᱪᱮᱫ ᱯᱮ ᱪᱮᱠᱟᱭᱮᱫᱼᱟ ᱟᱯᱮ ᱫᱚ? ᱟᱯᱮᱭᱟᱜ ᱪᱮᱫ ᱠᱟᱹᱢᱤ ᱚᱱᱟ ᱠᱚᱞᱮᱡᱽ ᱨᱮ? ᱟᱯᱮ ᱢᱟᱯᱮ ᱯᱟᱲᱦᱟᱣ ᱠᱟᱛᱮ ᱯᱮ ᱚᱰᱚᱠ ᱥᱟᱹᱛ ᱟᱠᱟᱱᱟ, ᱟᱯᱮ ᱫᱚ ᱚᱸᱰᱮ ᱪᱮᱫ ᱜᱩᱱᱰᱟ ᱞᱟᱹᱜᱤᱫ ᱯᱮ ᱚᱸᱰᱮ ᱠᱚ ᱢᱮᱱᱟᱜ ᱟᱠᱟᱫ ᱯᱮᱭᱟ ᱠᱚᱞᱮᱡᱽ ᱨᱮ? ᱟᱞᱚᱢ ᱢᱚᱱᱟ, ᱩᱱᱤ ᱵᱟᱭᱤᱠ ᱵᱟᱞᱟᱭ ᱯᱟᱨᱚᱢ ᱠᱟᱱᱟ᱾ ᱟᱯᱮ ᱫᱚ ᱪᱮᱫ ᱚᱸᱰᱮ ᱜᱩᱱᱰᱟᱜᱤᱨᱤ ᱞᱟᱹᱜᱤᱫ ᱠᱚᱞᱮᱡᱽ ᱨᱮ ᱢᱮᱱᱟᱜ ᱟᱠᱟᱫ ᱯᱮᱭᱟ? ᱟᱯᱮ ᱢᱟ ᱯᱟᱲᱦᱟᱣ ᱠᱟᱛᱮ ᱯᱮ ᱪᱟᱵᱟ ᱟᱠᱟᱱᱟ, ᱪᱮ ᱚᱸᱰᱮ ᱠᱷᱚᱱ ᱵᱟᱯᱮ ᱯᱟᱲᱦᱟᱣ ᱠᱟᱱᱟ? ᱚᱸᱰᱮ ᱪᱮᱫ ᱯᱮ ᱥᱟᱞᱟᱭᱮᱫᱼᱟ ᱟᱯᱮ, ᱦᱮᱸ? ᱱᱚᱣᱟ ᱜᱩᱱᱰᱟᱭᱮᱫᱼᱟ ᱯᱮ, ᱜᱩᱱᱰᱟᱜᱤᱨᱤ ᱠᱟᱹᱢᱤ ᱯᱮ ᱠᱟᱹᱢᱤᱭᱮᱫᱼᱟ᱾ ᱚᱸᱰᱮ ᱚᱱᱟ ᱡᱚ ᱥᱚᱜᱚᱭ ᱧᱩᱛᱩᱢ ᱛᱮ ᱠᱩᱲᱤ ᱪᱮᱛᱟᱱ ᱨᱮ ᱚᱛᱛᱟᱪᱟᱨ ᱯᱮ ᱠᱟᱹᱢᱤᱭᱮᱫᱼᱟ, ᱚᱱᱟ ᱞᱟᱹᱜᱤᱫ ᱚᱸᱰᱮ ᱫᱚ ᱢᱮᱱᱟᱜ ᱟᱠᱟᱫ ᱯᱮᱭᱟ᱾ ᱜᱩᱱᱰᱟ ᱨᱮᱱᱟᱝ ᱯᱚᱨᱤᱪᱚᱭ ᱯᱮ ᱩᱫᱩᱜᱮᱭᱟ ᱥᱟᱞᱟ᱾ ᱱᱩᱠᱩ ᱜᱤᱫᱟᱹᱨ ᱡᱟᱦᱟᱸ FIR ᱠᱚ ᱮᱢ ᱟᱠᱟᱫ, ᱱᱩᱠᱩᱧ ᱥᱟᱨᱦᱟᱣ ᱠᱚᱣᱟ, ᱟᱫᱚ ᱟᱯᱮᱭᱟᱜ ᱥᱟᱦᱟᱥ ᱯᱮ ᱩᱫᱩᱜ ᱫᱟᱲᱮ ᱟᱠᱟᱫᱟ, ᱡᱟᱦᱟᱸ ᱪᱮ ᱦᱤᱡᱩᱜ ᱠᱟᱱ ᱯᱤᱲᱦᱤ ᱵᱟᱝ ᱠᱚ, ᱢᱟᱱᱮ, ᱱᱚᱝᱠᱟ ᱵᱟᱝ ᱠᱚ ᱴᱚᱨᱪᱚᱨᱚᱜᱼᱟ᱾ ᱱᱚᱣᱟ ᱢᱤᱫᱴᱟᱝ ᱟᱯᱮᱭᱟᱜ ᱥᱟᱦᱟᱥ ᱠᱟᱱᱟ ᱟᱨ ᱤᱧ ᱥᱟᱨᱦᱟᱣ ᱯᱮᱭᱟ᱾ ᱫᱚᱥᱟᱨ ᱠᱟᱛᱷᱟ ᱦᱩᱭᱱᱟ ᱫᱚ, ᱱᱩᱠᱩ ᱡᱟᱦᱟᱸ ᱛᱤᱱᱟᱹᱜ ᱵᱷᱳᱨ ᱡᱮᱞ ᱨᱮ ᱵᱟᱝ ᱠᱚ ᱵᱚᱞᱚᱜᱼᱟ, ᱤᱱᱟᱹᱜ ᱵᱷᱳᱨ ᱟᱯᱮ ᱵᱟᱝ ᱛᱚ ᱚᱴᱠᱟᱣ ᱫᱚᱨᱠᱟᱨ ᱠᱟᱱᱟ᱾ ᱱᱚᱝᱠᱟ ᱦᱚᱸ ᱵᱟᱲᱟᱭᱚᱜ ᱠᱟᱱᱟ ᱫᱚ ᱠᱚᱢᱯᱨᱚᱢᱟᱭᱤᱡᱽ ᱞᱟᱹᱜᱤᱫ ᱠᱚ ᱯᱨᱮᱥᱚᱨᱮᱜᱼᱟ᱾ ᱢᱮᱱᱠᱷᱟᱱ ᱪᱮᱫᱟᱜ ᱠᱚᱢᱯᱨᱚᱢᱟᱭᱤᱡᱽ? ᱟᱯᱮ ᱫᱟᱞ ᱯᱮ ᱡᱚᱢ ᱟᱠᱟᱫ, ᱠᱚᱢᱯᱨᱚᱢᱟᱭᱤᱡᱽ ᱟᱯᱮ ᱪᱮᱫᱟᱜ? ᱟᱨ ᱟᱠᱚ ᱫᱟᱞ ᱠᱚ ᱡᱚᱢ ᱢᱟ ᱥᱮ ᱟᱨ ᱟᱠᱚ ᱠᱚ ᱠᱚᱢᱯᱨᱚᱢᱟᱭᱤᱡᱽ ᱢᱟ᱾ ᱟᱠᱚ ᱵᱚᱱ ᱧᱮᱞ ᱠᱚᱣᱟ ᱛᱤᱱᱟᱹᱜ ᱠᱚ ᱠᱚᱢᱯᱨᱚᱢᱟᱭᱤᱡᱮᱜᱼᱟ᱾ ᱟᱠᱚ ᱡᱟᱦᱟᱸ ᱞᱮᱠᱟ ᱯᱮ ᱫᱟᱞᱮᱫ, ᱢᱟᱱᱮ ᱟᱯᱮ ᱡᱟᱦᱟᱸ ᱞᱮᱠᱟ ᱠᱚ ᱫᱟᱞ ᱨᱩᱣᱟᱹᱲ ᱟᱠᱟᱫ ᱯᱮᱭᱟ, ᱡᱩᱫᱤ ᱟᱯᱮ ᱚᱱᱠᱟ ᱯᱮ ᱫᱟᱞ ᱠᱚᱣᱟ ᱟᱨ ᱟᱠᱚ ᱠᱚ ᱠᱚᱢᱯᱨᱚᱢᱟᱭᱤᱡᱽ ᱢᱟ ᱥᱮ, ᱪᱮᱫ ᱞᱮᱠᱟ ᱠᱚ ᱵᱩᱡᱷᱟᱹᱣᱟ? ᱚᱱᱟᱛᱮ ᱱᱩᱠᱩ ᱫᱚ ᱠᱟᱹᱱᱩᱱᱤ ᱥᱟᱡᱟ ᱦᱩᱭᱩᱜ ᱫᱚᱨᱠᱟᱨ, ᱠᱟᱹᱱᱩᱱᱤ ᱠᱟᱨᱵᱟᱦᱤ ᱱᱩᱠᱩ ᱪᱮᱛᱟᱱ ᱨᱮ ᱦᱩᱭᱩᱜ ᱫᱚᱨᱠᱟᱨ, ᱟᱨᱮᱥᱴᱚᱜ ᱫᱚᱨᱠᱟᱨ ᱠᱚ᱾ ᱟᱨ ᱱᱩᱠᱩ ᱡᱩᱫᱤ ᱵᱟᱠᱚ ᱟᱨᱮᱥᱴᱚᱜᱼᱟ, ᱵᱟᱠᱚ ᱫᱚᱢᱚᱱᱚᱜᱼᱟ, ᱮᱱᱠᱷᱟᱱ ᱱᱩᱠᱩ ᱜᱩᱱᱰᱟ ᱦᱟᱜ ᱯᱟᱣᱟᱨ ᱰᱷᱮᱨ ᱤᱫᱤᱜᱼᱟ᱾ ᱟᱵᱚ ᱵᱷᱤᱛᱤᱨ ᱨᱮ ᱱᱚᱝᱠᱟᱱ ᱜᱩᱱᱰᱟ ᱵᱟᱝ ᱵᱩᱡᱷᱟᱹᱜ ᱠᱟᱱᱟ ᱫᱚ, ᱟᱵᱚ ᱢᱟᱱᱮ ᱟᱹᱫᱤᱵᱟᱹᱥᱤ ᱠᱚᱢᱭᱩᱱᱤᱴᱤ ᱵᱷᱤᱛᱤᱨ ᱨᱮ ᱱᱚᱝᱠᱟᱱ ᱜᱩᱱᱰᱟ ᱠᱚ ᱚᱰᱚᱠᱚᱜ ᱠᱟᱱᱟ ᱢᱮᱱ ᱠᱟᱛᱮᱫ᱾ ᱟᱨ ᱱᱩᱠᱩ ᱜᱩᱱᱰᱟ, ᱱᱩᱠᱩ ᱫᱚᱞᱟᱞ ᱠᱟᱹᱦᱤᱠᱟᱨ, ᱡᱟᱦᱟᱸᱭ ᱚᱛᱛᱟᱪᱟᱨᱤ ᱠᱟᱹᱦᱤᱠᱟᱨ, ᱱᱩᱠᱩᱧ ᱢᱮᱛᱟ ᱠᱚᱣᱟ ᱢᱩᱪᱟᱹᱫ ᱨᱮ ᱢᱤᱫᱴᱟᱝ ᱠᱟᱛᱷᱟ, ᱟᱯᱮᱭᱟᱜ ᱫᱟᱫᱟᱜᱤᱨᱤ ᱡᱟᱦᱟᱸ ᱯᱮ ᱩᱫᱩᱜᱮᱜᱼᱟ, ᱱᱚᱣᱟ ᱛᱟᱯᱮ ᱵᱟᱭ ᱪᱟᱹᱞᱩᱜᱼᱟ ᱱᱤᱛᱚᱜ᱾ ᱟᱯᱮ ᱡᱚ ᱫᱟᱫᱟᱜᱤᱨᱤ ᱯᱮ ᱩᱫᱩᱜᱮᱜᱼᱟ, ᱢᱤᱫᱴᱟᱝ ᱱᱤᱨᱤᱦᱚ ᱪᱮᱛᱟᱱ ᱨᱮ ᱫᱟᱫᱟ ᱯᱮ ᱩᱫᱩᱜᱚᱜ ᱠᱟᱱᱟ, ᱜᱩᱱᱰᱟ ᱠᱟᱹᱦᱤᱠᱟᱨ᱾ ᱟᱯᱮ ᱡᱩᱫᱤ ᱱᱚᱝᱠᱟ ᱠᱚ ᱫᱟᱞ ᱯᱮᱭᱟ, ᱟᱯᱮ ᱡᱩᱫᱤ ᱱᱚᱝᱠᱟ ᱠᱚ ᱴᱚᱨᱪᱚᱨ ᱯᱮᱭᱟ, ᱟᱯᱮᱭᱟᱜ ᱯᱨᱟᱭᱵᱷᱮᱴ ᱯᱟᱨᱴ ᱨᱮ ᱡᱩᱫᱤ ᱠᱚ ᱥᱩᱴ ᱯᱮᱭᱟ, ᱮᱱᱠᱷᱟᱱ ᱟᱯᱮ ᱪᱮᱫ ᱞᱮᱠᱟ ᱯᱮ ᱵᱩᱡᱷᱟᱹᱣᱟ? ᱟᱯᱮ ᱯᱮ ᱠᱚᱢᱯᱨᱚᱢᱟᱭᱤᱡᱟ ᱱᱚᱰᱮ ᱦᱮᱡ ᱠᱟᱛᱮ? ᱟᱯᱮ ᱟᱨᱮᱥᱴᱚᱜ ᱫᱚᱨᱠᱟᱨ, ᱛᱩᱨᱚᱱᱛ ᱟᱯᱮ ᱥᱟᱞᱮᱱᱰᱚᱨᱚᱜ ᱫᱚᱨᱠᱟᱨ ᱠᱟᱱᱟ ᱯᱩᱞᱤᱥ ᱴᱷᱮᱱ ᱥᱮᱱ ᱠᱟᱛᱮ, ᱫᱚ ᱟᱞᱮ ᱞᱮ ᱜᱟᱹᱞᱛᱤ ᱟᱠᱟᱫ, ᱟᱞᱮ ᱞᱮ ᱥᱟᱞᱮᱱᱰᱚᱨᱚᱜ ᱠᱟᱱᱟ ᱢᱮᱱ ᱠᱟᱛᱮ᱾ ᱟᱨ ᱟᱯᱮ ᱡᱩᱫᱤ ᱵᱟᱯᱮ ᱥᱟᱞᱮᱱᱰᱚᱨᱚᱜᱼᱟ, ᱟᱯᱮᱭᱟᱜ ᱡᱚ ᱫᱟᱫᱟᱜᱤᱨᱤ ᱡᱟᱦᱟᱸ ᱯᱮ ᱩᱫᱩᱜᱮᱜᱼᱟ, ᱱᱚᱣᱟ ᱛᱟᱯᱮ ᱪᱟᱵᱟᱜᱼᱟ, ᱠᱷᱚᱛᱚᱢᱚᱜᱼᱟ᱾ ᱟᱨ SP college ᱦᱚᱸ ᱱᱤᱛᱚᱜ ᱯᱩᱨᱟᱹ ᱵᱚᱫᱱᱟᱢᱚᱜᱼᱟ᱾ ᱦᱚᱸ, ᱟᱨ ᱢᱤᱫ ᱠᱟᱛᱷᱟ ᱵᱟᱰᱟᱭᱚᱜ ᱠᱟᱱᱟ ᱫᱚ, ᱡᱟᱦᱟᱸᱭ ᱜᱮ ᱤᱭᱩᱴᱩᱵᱟᱨ ᱠᱚ ᱱᱚᱣᱟ ᱵᱷᱤᱰᱤᱭᱳ ᱠᱚᱠᱚ ᱟᱯᱞᱳᱰᱮᱜᱼᱟ ᱵᱟ ᱵᱷᱤᱰᱤᱭᱳ ᱠᱚᱠᱚ ᱟᱠᱚᱣᱟᱜ ᱵᱚᱭᱟᱱ ᱠᱚᱠᱚ ᱟᱯᱞᱳᱰᱮᱜᱼᱟ, ᱩᱱᱠᱩ ᱦᱚᱸ ᱫᱷᱚᱢᱠᱤ ᱠᱚ ᱮᱢᱟ ᱠᱚ ᱠᱟᱱᱟ᱾ ᱩᱱᱟᱹᱜ ᱢᱟᱨᱟᱝ ᱜᱩᱱᱰᱟ ᱠᱟᱱᱟ ᱯᱮ ᱮᱱᱠᱷᱟᱱ ᱫᱚ, ᱦᱮᱸ? ᱤᱧ ᱢᱮᱱᱮᱫᱼᱟ, ᱤᱧ ᱫᱷᱚᱢᱠᱤ ᱤᱢᱟᱹᱧ ᱯᱮ, ᱤᱧᱟᱹᱜ ᱰᱤᱥᱠᱨᱤᱯᱥᱚᱱ ᱨᱮ ᱤᱧᱟᱹᱜ ᱱᱚᱢᱵᱚᱨ ᱢᱮᱱᱟᱜᱼᱟ, ᱟᱨ ᱫᱷᱚᱢᱠᱤ ᱤᱢᱟᱹᱧ ᱯᱮ ᱤᱧ ᱯᱷᱳᱱ ᱠᱟᱛᱮᱫ᱾ ᱟᱯᱮ ᱜᱩᱱᱰᱟ ᱛᱤᱱᱟᱹᱜ ᱢᱟᱨᱟᱝ ᱜᱩᱱᱰᱟ ᱠᱟᱱᱟ ᱯᱮ, ᱧᱮᱞ ᱯᱮᱭᱟ ᱵᱚ᱾ ᱡᱟᱦᱟᱸᱭ ᱱᱚᱣᱟ ᱵᱷᱤᱰᱤᱭᱳ ᱡᱩᱫᱤ ᱠᱚ ᱚᱰᱚᱠᱮᱜᱼᱟ, ᱥᱚᱢᱟᱡᱽ ᱨᱮᱠᱚ ᱯᱟᱥᱱᱟᱣᱮᱜᱼᱟ, ᱦᱚᱲ ᱠᱚ ᱵᱟᱲᱟᱭ ᱦᱚᱪᱚᱭᱮᱫ ᱠᱚᱣᱟ, ᱟᱫᱚ ᱟᱯᱮ ᱱᱚᱰᱮ ᱚᱸᱰᱮᱱᱤᱡ ᱜᱩᱱᱰᱟ ᱢᱮᱱᱟᱜ ᱠᱚᱣᱟ ᱢᱮᱱᱛᱮ, ᱵᱟ ᱚᱸᱰᱮ ᱛᱤᱱᱟᱹᱜ ᱢᱟᱨᱟᱝ ᱚᱛᱛᱟᱪᱟᱨᱤ ᱦᱚᱲ ᱢᱮᱱᱟᱜ ᱠᱚᱣᱟ ᱢᱮᱱᱛᱮ, ᱚᱱᱟ ᱠᱚ ᱵᱟᱲᱟᱭ ᱦᱚᱪᱚᱭᱮᱜᱼᱟ ᱯᱩᱨᱟᱹ ᱫᱩᱱᱤᱭᱟᱹ ᱨᱮ᱾ ᱩᱱᱠᱩ ᱫᱷᱚᱢᱠᱤ ᱠᱚ ᱮᱢᱟ ᱠᱚ ᱠᱟᱱᱟ, ᱡᱟᱦᱟᱸ ᱤᱫᱤ ᱠᱟᱛᱮ ᱛᱤᱱᱟᱹᱜ ᱜᱟᱱ ᱤᱭᱩᱴᱩᱵᱟᱨ ᱫᱚ ᱤᱭᱩᱴᱩᱵᱽ, ᱢᱟᱱᱮ, ᱟᱠᱚᱣᱟᱜ ᱵᱷᱤᱰᱤᱭᱳ ᱠᱚᱦᱚᱸ ᱠᱚ ᱯᱨᱟᱭᱵᱷᱮᱴ ᱦᱚᱪᱚᱭᱮᱫ ᱠᱚᱣᱟ᱾ ᱢᱟᱱᱮ, ᱛᱤᱱᱟᱹᱜ ᱢᱟᱨᱟᱝ ᱜᱩᱱᱰᱟ ᱠᱟᱱᱟ ᱯᱮ ᱮᱱᱠᱷᱟᱱ ᱫᱚ ᱟᱯᱮ, ᱵᱩᱡᱷᱟᱹᱜ ᱠᱟᱱᱟ᱾ ᱧᱮᱧᱮᱞ ᱠᱟᱱ ᱵᱚᱭᱦᱟ ᱠᱚᱴᱷᱮᱱ ᱱᱤᱱᱟᱹᱜ ᱱᱮᱦᱚᱨ ᱛᱟᱦᱮᱱ ᱠᱟᱱᱟ, ᱫᱚ ᱵᱷᱤᱰᱤᱭᱳ ᱵᱚ ᱥᱮᱭᱟᱨ ᱢᱟ, ᱛᱟᱠᱤ ᱱᱩᱠᱩ ᱜᱩᱱᱰᱟ ᱴᱷᱮᱱ ᱱᱚᱣᱟ ᱵᱷᱤᱰᱤᱭᱳ ᱥᱮᱭᱟᱨᱚᱜ ᱢᱟ ᱟᱨ ᱤᱧ ᱠᱚ ᱫᱷᱚᱢᱠᱟᱣᱤᱧ ᱢᱟ ᱱᱩᱠᱩ ᱜᱩᱱᱰᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾